ᱦᱟᱭ᱾ ᱦᱟᱭ᱾ ᱥᱮᱛᱟᱜ ᱡᱚᱦᱟᱨ᱾ ᱥᱮᱛᱟᱜ ᱡᱚᱦᱟᱨ᱾ ᱦᱮᱸ᱾ ᱪᱮᱫ ᱞᱮᱠᱟ ᱢᱮᱱᱟᱜ ᱯᱮᱭᱟ ᱟᱯᱮ ᱜᱮ? ᱟᱞᱮ ᱫᱚ ᱢᱮᱱᱟᱜ ᱞᱮ ᱜᱮᱭᱟ, ᱟᱨᱠᱤ ᱩᱱᱟᱹᱜ ᱢᱚᱡᱽ ᱫᱚ ᱵᱟᱝ᱾ ᱡᱟᱭᱦᱳᱠ, ᱟᱯᱮ ᱜᱮ ᱪᱮᱫ ᱞᱮᱠᱟ ᱦᱮᱱᱟᱜ ᱵᱟᱲᱟ ᱯᱮᱭᱟ? ᱟᱫᱚ ᱵᱟᱠᱷᱟᱡ ᱫᱚ ᱚᱱᱟᱜᱮ ᱱᱤᱛᱚᱜ ᱫᱚ ᱥᱚᱠᱟᱞ ᱥᱚᱠᱟᱞ ᱛᱮᱦᱮᱧ ᱥᱮᱛᱟᱜ ᱨᱮ ᱵᱞᱚᱜ ᱵᱷᱤᱰᱤᱭᱳ ᱞᱤᱧ ᱟᱨᱟᱢᱵᱷᱚ ᱠᱮᱫᱟ᱾ ᱥᱮᱛᱟᱜ ᱨᱮ ᱱᱚᱜᱼᱚᱭ ᱵᱟᱹᱵᱩ ᱫᱚᱭ ᱪᱟᱞᱟᱣ ᱞᱮᱱᱟ ᱫᱟᱬᱟᱱ ᱦᱟᱱᱛᱮ, ᱚᱱᱛᱮ ᱠᱷᱚᱡ ᱦᱮᱡ ᱮᱱᱟ᱾ ᱦᱮᱡ ᱠᱟᱛᱮ ᱱᱚᱜᱼᱚᱭ ᱱᱤᱛᱚᱜ ᱪᱟ ᱧᱩ ᱦᱩᱭᱩᱜᱼᱟ ᱵᱚᱞᱮ᱾ ᱱᱤᱛᱚᱜ ᱫᱚ ᱪᱟ ᱧᱩᱭᱫᱟ᱾ ᱜᱩᱰ ᱢᱚᱨᱱᱤᱝ ᱡᱚᱛᱚ ᱦᱚᱲ᱾ ᱪᱟ ᱧᱩᱭᱫᱟ ᱩᱱᱤ ᱫᱚ᱾ ᱟᱨ ᱥᱮᱸᱜᱮᱞ ᱮ ᱡᱩᱞ ᱠᱟᱫᱟ᱾ ᱟᱨ ᱠᱤ ᱫᱮᱠᱷᱵᱤ ᱛᱩᱭ ᱵᱟᱵᱟ? ᱟᱨ ᱱᱩᱭ ᱫᱚ ᱦᱟᱹᱛᱤ ᱠᱟᱛᱷᱟᱭ ᱧᱮᱞ ᱠᱚᱣᱟ, ᱦᱟᱹᱛᱤ᱾ ᱚᱱᱟ ᱰᱤᱥᱠᱚᱵᱷᱟᱨᱤ ᱪᱮᱱᱮᱞ ᱨᱮ ᱧᱮᱞ ᱵᱟᱲᱟ ᱟᱠᱟᱫ ᱠᱚᱣᱟ, ᱟᱫᱚ ᱚᱱᱟᱜᱮ ᱧᱮᱞ ᱵᱟᱲᱟᱭᱟ ᱱᱩᱭ ᱫᱚ ᱡᱟᱹᱥᱛᱤ᱾ ᱦᱮᱸ ᱵᱮᱴᱟ, ᱦᱟᱹᱛᱤ ᱫᱮᱠᱷᱵᱤ? ᱚ, ᱦᱟᱹᱛᱤ ᱧᱮᱞ ᱠᱚᱣᱟ᱾ ᱟᱨ ᱡᱚᱛᱚ ᱦᱚᱲ ᱜᱮ ᱱᱤᱭᱟᱹ ᱵᱞᱚᱜ ᱵᱷᱤᱰᱤᱭᱳ ᱠᱚ ᱧᱮᱞ ᱛᱟᱵᱚᱱ ᱯᱮ ᱟᱨ ᱞᱟᱹᱭ ᱯᱮ, ᱢᱚᱡᱽ ᱛᱮ ᱵᱟᱯᱮ ᱧᱮᱞ ᱮᱫᱟ ᱥᱮ ᱢᱚᱡᱽ ᱛᱮ ᱱᱟᱥᱮᱭᱟᱜ᱾ ᱦᱮᱸ, ᱦᱮᱸ, ᱢᱟ ᱨᱚᱲ ᱢᱮᱥᱮ ᱵᱮᱴᱟ, ᱪᱮᱫ ᱮᱢ ᱢᱮᱱᱫᱟ? ᱦᱮᱸ? ᱟᱨ ᱵᱟᱹᱵᱩ ᱫᱚ ᱚᱱᱮ ᱚᱸᱰᱮ ᱜᱷᱟᱣ ᱠᱟᱱᱟ ᱚᱱᱮ᱾ ᱮᱭ ᱫᱮᱠᱷᱚ, ᱜᱷᱟᱣ ᱦᱚᱭᱮᱪᱷᱮ ᱱᱟ ᱵᱮᱴᱟ? ᱟᱫᱚ ᱵᱟᱹᱭᱥᱟᱹᱜ ᱠᱟᱱ ᱛᱟᱭᱟ ᱨᱟᱱ ᱞᱟᱜᱟᱣ ᱠᱟᱛᱮ᱾ ᱯᱮ, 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 ᱯᱮ᱾ ᱠᱩᱭ, ᱠᱩᱭ᱾ ᱴᱷᱤᱠ ᱜᱮᱭᱟ, ᱟᱪᱪᱷᱟ, ᱦᱟᱯᱳᱭ ᱞᱟᱦᱟ ᱥᱮᱫ ᱟᱫᱚ ᱧᱮᱞ ᱦᱚᱪᱚᱭᱮᱫ ᱯᱮᱭᱟ ᱱᱟᱦᱟᱜ ᱪᱮᱫ ᱪᱮᱠᱟᱭ ᱦᱩᱭᱩᱜ ᱠᱟᱱᱟ᱾ ᱤᱧ ᱫᱚ ᱫᱟᱠᱟ ᱪᱚᱸᱫᱟ ᱠᱟᱫᱟ᱾ ᱥᱩᱵᱮ ᱥᱩᱵᱮ ᱢᱮ᱾ ᱴᱷᱤᱠ ᱜᱮᱭᱟ᱾ ᱱᱤᱛᱚᱜ ᱫᱚ ᱥᱚᱠᱟᱞ ᱥᱚᱠᱟᱞ ᱩᱱᱤ ᱯᱤᱴᱷᱟᱹᱭᱮᱫᱟ᱾ ᱥᱩᱱᱩᱢ ᱯᱤᱴᱷᱟᱹ, ᱵᱚᱲᱚ ᱫᱤᱱ ᱵᱟᱠᱷᱨᱟ᱾ ᱵᱚᱲᱚ ᱫᱤᱱ ᱢᱟ ᱪᱟᱵᱟᱭᱮᱱ᱾ 1 ᱛᱟᱹᱨᱤᱠᱷ ᱵᱟᱠᱷᱨᱟ᱾ ᱯᱩᱨᱟᱹ ᱠᱮᱢᱚᱱ? ᱢᱟᱱᱮ ᱛᱤᱱᱟᱹᱜ ᱮᱢ ᱯᱤᱴᱷᱟᱹ ᱠᱮᱫᱟ? ᱥᱮ ᱯᱷᱩᱞᱟᱹᱣ ᱠᱟᱱ ᱛᱤᱧᱟ, ᱥᱮ ᱵᱟᱲᱤᱭᱟ ᱵᱟᱲᱤᱭᱟ᱾ ᱵᱟᱲᱤᱭᱟ ᱵᱟᱲᱤᱭᱟ᱾ ᱱᱚᱜᱼᱚᱭ ᱥᱩᱱᱩᱢ ᱯᱤᱴᱷᱟᱹ ᱦᱩᱭᱱᱟ᱾ ᱟᱨ ᱩᱱᱤ ᱫᱚ ᱪᱮᱫ ᱵᱮᱱᱟᱣ ᱫᱟ? ᱵᱮᱜᱩᱱᱤ᱾ ᱵᱮᱜᱩᱱᱤ᱾ বেগুন চপ, ᱵᱟᱝ? বেগুন চপ হবে। হচ্ছে। হচ্ছে। ᱢᱟᱹᱨᱤᱪ᱾ ᱚᱱᱟ ᱫᱚ ᱩᱛᱩᱭ ᱞᱟᱹᱜᱤᱫ ᱚᱱᱮ ᱠᱷᱟᱫᱽᱞᱮ ᱠᱮᱫᱟ᱾ ᱴᱷᱤᱠ ᱜᱮᱭᱟ, ᱞᱟᱦᱟ ᱥᱮᱫ ᱟᱨᱦᱚᱸ᱾ ᱦᱳᱭ, ᱯᱤᱴᱷᱟᱹ ᱦᱩᱭᱱᱟ᱾ ᱱᱤᱛᱚᱜ ᱫᱚ ᱯᱤᱴᱷᱟᱹ ᱵᱚᱞᱮᱧ ᱡᱚᱢᱟ᱾ ᱪᱮᱫ ᱞᱮᱠᱟ ᱦᱩᱭ ᱠᱟᱱᱟ ᱟᱨᱠᱤ, ᱪᱮᱫ ᱞᱮᱠᱟᱭ ᱯᱤᱴᱷᱟᱹ ᱠᱟᱫᱟ᱾ ᱢᱚᱡᱽ ᱜᱮ ᱯᱤᱴᱷᱟᱹ ᱠᱟᱫᱟ᱾ ᱤᱧ ᱫᱚ ᱥᱩᱭᱮᱴᱟᱨ ᱤᱧ ᱦᱚᱨᱚᱜ ᱠᱟᱜ ᱜᱮᱭᱟ ᱱᱤᱛᱚᱜ ᱦᱚᱸ, ᱥᱤᱛᱩᱝ ᱠᱟᱜ ᱜᱮᱭᱟᱭ, ᱥᱤᱛᱩᱝ ᱠᱮᱫᱟ᱾ ᱚᱸᱰᱮ ᱯᱤᱴᱷᱟᱹ ᱦᱩᱭ ᱠᱟᱛᱮ ᱮ ᱤᱭᱟᱹᱭᱫᱟ ᱱᱤᱛᱚᱜ ᱫᱚ ᱯᱮᱸᱭᱟᱡᱽ ᱮ, ᱵᱮᱸᱜᱟᱲᱮ ᱵᱷᱟᱡᱟᱭᱮᱫᱟ᱾ ᱵᱮᱸᱜᱟᱲ ᱨᱮᱭᱟᱜ ᱪᱚᱯ ᱟᱨᱠᱤ ᱵᱮᱱᱟᱣ ᱫᱟᱭ᱾ ᱟᱨ ᱤᱧ ᱫᱚᱧ ᱡᱚᱢ ᱫᱟ, ᱤᱧ ᱫᱚ ᱡᱚᱡᱚᱢ ᱛᱟᱞ ᱨᱮᱜᱤᱧ ᱛᱟᱦᱮᱱᱟ ᱟᱨ ᱩᱱᱤ ᱫᱚ ᱵᱮᱱᱟᱣ ᱛᱟᱞ ᱨᱮ᱾ ᱵᱟᱹᱦᱩ ᱠᱩᱲᱤ ᱠᱟᱱᱟᱭ, ᱵᱟᱠᱷᱟᱡ ᱪᱮᱫ, ᱵᱟᱭ ᱵᱮᱱᱟᱣ ᱞᱮᱠᱷᱟᱡ ᱪᱮᱫ? ᱦᱮᱸ, ᱵᱟᱠᱷᱟᱡ ᱫᱚ᱾ ᱟᱫᱚᱧ ᱡᱚᱢ ᱫᱟ᱾ ᱪᱮᱫ ᱮᱢ ᱢᱮᱱᱫᱟ? আমাকে তো কোনোদিন খাওয়াস না বানিয়ে, তোকে শুধু খাওয়াই। ᱡᱚᱠᱷᱚᱱ ᱦᱟᱸᱜ ᱵᱟᱢ ᱪᱟᱞᱟᱣ ᱫᱟᱲᱮᱭᱟᱜᱼᱟ, ᱛᱚᱠᱷᱚᱱ ᱤᱧ ᱵᱮᱱᱟᱣ ᱠᱟᱛᱮ ᱤᱧ ᱡᱚᱢ ᱦᱚᱪᱚ ᱢᱮᱭᱟ᱾ ᱟᱢ ᱦᱚᱸ ᱛᱚᱠᱷᱚᱱᱮᱢ ᱪᱟᱞᱟᱣ ᱫᱟᱲᱮᱭᱟᱜ ᱜᱮᱭᱟ᱾ ᱴᱷᱤᱠ ᱜᱮᱭᱟ, ᱦᱩᱭ ᱮᱱᱟ ᱦᱚᱸ᱾ ᱚᱲᱟᱜ ᱟᱨᱮ ᱦᱚᱸ, ᱵᱚᱞᱮ ᱥᱮ ᱦᱚᱸ ᱠᱟᱱ ᱫᱟᱠᱟ ᱩᱛᱩ ᱦᱩᱭᱩᱜ ᱠᱟᱱᱟ᱾ ᱨᱟᱱᱱᱟ ᱵᱟᱱᱱᱟ ᱦᱩᱭᱩᱜ ᱠᱟᱱᱟ᱾ ᱤᱧ ᱫᱚ ᱵᱮᱥ, ᱢᱟᱱᱮ ᱵᱮᱜᱩᱱᱤᱧ ᱵᱮᱱᱟᱣ ᱮᱫᱟ, ᱵᱮᱜᱩᱱ ᱪᱚᱯ᱾ ᱟᱨ ᱫᱮᱠᱷᱚ ᱟᱥᱤᱠ ᱨᱟᱱᱱᱟ ᱠᱚᱨᱪᱷᱮ᱾ ᱫᱟᱠᱟ ᱩᱛᱩ ᱢᱟᱱᱮ ᱩᱛᱩᱭᱮᱫᱟ᱾ ᱛᱤᱦᱤᱧ ᱫᱚ ᱥᱯᱮᱥᱟᱞᱤ ᱠᱷᱟᱣᱟ ᱫᱟᱣᱟ ᱦᱩᱭᱩᱜᱼᱟ, ᱵᱩᱡᱷᱟᱹᱣ? ᱢᱟᱞᱦᱟᱱ ᱟᱹᱞᱩ ᱠᱩᱲᱪᱟᱹ᱾ ᱟᱨ ᱠᱩᱲᱪᱟᱹ᱾ ᱢᱟᱱᱮ ᱩᱛᱩᱭᱮᱫᱟ, ᱢᱟᱱᱮ ᱪᱮᱫ ᱞᱮᱠᱟ ᱴᱮᱥᱴ ᱦᱩᱭᱩᱜᱼᱟ ᱟᱨᱠᱤ᱾ ᱵᱟᱭ ᱩᱛᱩ ᱵᱟᱲᱟᱭᱟ, ᱛᱤᱦᱤᱧ ᱫᱚ ᱪᱤᱠᱟᱹᱛᱮ ᱵᱟᱭ ᱩᱛᱩᱭᱮᱫᱟ᱾ ᱤᱧ ᱵᱮᱥᱛᱚ ᱜᱮᱭᱟ ᱚᱱᱟ ᱠᱟᱨᱚᱱ ᱛᱮ, ᱟᱨ ᱱᱚᱸᱰᱮ ᱫᱚ ᱵᱮᱱᱟᱣ ᱦᱩᱭᱩᱜ ᱠᱟᱱᱟ ᱵᱮᱜᱩᱱᱤ᱾ ᱪᱮᱫ ᱪᱮᱠᱟᱭ ᱦᱩᱭᱩᱜ ᱠᱟᱱᱟ? ᱫᱟᱠᱟ ᱞᱩ, ᱫᱟᱠᱟ ᱞᱩ ᱦᱩᱭᱱᱟ ᱠᱚᱢᱯᱞᱤᱴ᱾ ᱵᱟᱯ, ᱪᱮᱫ ᱠᱚ ᱢᱮᱱᱟᱜᱼᱟ? ᱟᱨ ᱱᱚᱜᱼᱚᱭ ᱢᱟᱞᱦᱟᱱ ᱟᱹᱞᱩ ᱠᱩᱲᱪᱟᱹ ᱡᱷᱳᱞ ᱟᱨ ᱦᱚᱪᱪᱷᱮ ᱵᱮᱜᱩᱱᱤ ᱵᱮᱸᱜᱟᱲ ᱵᱷᱟᱡᱟ᱾ ᱩᱱᱤ ᱵᱚᱫᱢᱟᱥ ᱦᱚᱸ ᱦᱤᱡᱩᱜ ᱠᱟᱱᱟ᱾ ছাদ রে, ছাদ। আরে, ভাত কেমন করে খাবি রে? চলে আসলো। বাবু? হ্যাঁ? আনলে কেন ওকে তুই? তুই কোথায় আসলি তুই? আর ᱨᱟᱹᱥᱠᱟᱹ᱾ ᱫᱟᱠᱟ ᱡᱚᱢᱮ ᱫᱩᱲᱩᱵ ᱮᱱᱟ᱾ ᱦᱮᱭ, ᱦᱮᱭ᱾ ᱫᱟᱠᱟ ᱡᱚᱢ ᱵᱷᱟᱜᱟᱣ ᱠᱟᱛᱮ ᱱᱤᱛᱚᱜ ᱟᱨᱟᱢ ᱴᱟᱨᱟᱢ ᱠᱟᱛᱮ ᱱᱤᱛᱚᱜ ᱫᱚ ᱰᱨᱮᱥᱚᱜ ᱞᱟᱹᱜᱤᱫ ᱱᱚᱜᱼᱚᱭ ᱦᱟᱹᱴᱤᱭᱟᱹ ᱵᱚᱞᱮ ᱞᱤᱧ ᱪᱟᱞᱟᱜᱼᱟ, ᱦᱟᱹᱴᱤᱭᱟᱹ ᱛᱷᱚᱲᱟ ᱵᱟᱡᱟᱨ ᱥᱮᱫ᱾ ᱪᱮᱫ ᱠᱚ ᱦᱟᱛᱟᱣ ᱦᱩᱭᱩᱜᱼᱟ ᱱᱟᱦᱟᱜ, ᱚᱱᱟ ᱧᱮᱞ ᱢᱮ᱾ ᱥᱟᱯᱲᱟᱜᱼᱟ ᱱᱤᱛᱚᱜ ᱫᱚ, ᱥᱟᱯᱲᱟᱜ ᱟᱭ᱾ ᱮᱭ ᱫᱮᱠᱷᱚ, ᱥᱟᱯᱲᱟᱜ ᱟᱭ ᱦᱟᱹᱴᱤᱭᱟᱹ ᱪᱟᱞᱟᱜ ᱞᱟᱹᱜᱤᱫ᱾ ᱦᱟᱹᱴᱤᱭᱟᱹ ᱞᱤᱧ ᱦᱮᱡ ᱮᱱᱟ, ᱦᱟᱹᱴᱤᱭᱟᱹ᱾ ᱦᱟᱱᱮ ᱵᱮᱜᱽ ᱛᱟᱹᱞᱤᱧ, ᱵᱟᱡᱟᱨ ᱟᱹᱞᱤᱧ ᱱᱟᱦᱟᱜ ᱪᱮᱫ ᱠᱚᱪᱚᱝ᱾ ᱠᱮᱱ ᱯᱟᱠᱩᱲ ᱞᱤᱧ ᱦᱮᱡ ᱠᱟᱱᱟ ᱦᱟᱹᱴᱤᱭᱟᱹ, ᱟᱫᱚ ᱩᱱᱤ ᱫᱚ ᱚᱸᱰᱮ ᱯᱩᱛᱷᱤ ᱟᱫᱮᱨ ᱦᱚᱴᱚᱭ ᱪᱟᱞᱟᱣ ᱠᱟᱱᱟ, ᱚᱱᱟ ᱚᱸᱰᱮ᱾ ᱟᱨ ᱱᱚᱜᱼᱚᱭ ᱵᱟᱡᱟᱨ᱾ ᱯᱳᱞᱴᱤ ᱞᱤᱧ ᱦᱟᱛᱟᱣ ᱠᱮᱫᱮᱭᱟ, ᱯᱳᱞᱴᱤ᱾ ᱩᱱᱤ ᱵᱮᱜᱽ ᱨᱮ ᱧᱮᱞᱚᱜ ᱠᱟᱱ ᱜᱮᱭᱟ᱾ ᱯᱮᱲᱟ ᱦᱚᱲ ᱠᱚ ᱦᱤᱡᱩᱜᱼᱟ ᱛᱚ, ᱚᱱᱟ ᱠᱟᱨᱚᱱ ᱛᱮ ᱜᱟᱯᱟ ᱨᱮᱭᱟᱜ, ᱱᱟᱣᱟ ᱵᱚᱪᱷᱚᱨ ᱨᱮᱭᱟᱜ ᱟᱨᱠᱤ, ᱚᱱᱟᱛᱮ ᱯᱳᱞᱴᱤ᱾ ᱴᱷᱤᱠ ᱜᱮᱭᱟ᱾ ᱫᱟᱠᱟ ᱡᱚᱢ ᱵᱟᱲᱟ ᱦᱩᱭᱱᱟ᱾ ᱫᱟᱠᱟ ᱡᱚᱢ ᱵᱟᱲᱟ ᱠᱟᱛᱮ ᱱᱤᱛᱚᱜ ᱫᱚ ᱦᱚᱸᱜᱼᱚᱭ ᱞᱮ ᱜᱤᱛᱤᱡᱚᱜ ᱞᱟᱹᱜᱤᱫ᱾ ᱟᱫᱚ ᱤᱧ ᱫᱚ ᱵᱟᱹᱧ ᱜᱤᱛᱤᱡ ᱟᱠᱟᱱᱟ, ᱵᱟᱹᱧ ᱡᱟᱹᱯᱤᱫ, ᱟᱨ ᱱᱩᱠᱤᱱ ᱫᱚᱠᱤᱱ ᱡᱟᱹᱯᱤᱫ ᱠᱮᱫᱟ᱾ ᱵᱟᱯ ᱵᱮᱴᱟ ᱧᱮᱞ ᱠᱤᱱ ᱯᱮ ᱜᱤᱛᱤᱡ, ᱵᱮᱴᱟ ᱚᱱᱮ ᱵᱟᱯ ᱜᱤᱛᱤᱡ ᱠᱮᱫᱟ, ᱩᱱᱠᱤᱱ ᱫᱚᱠᱤᱱ ᱡᱟᱹᱯᱤᱫ ᱠᱮᱫᱟ ᱵᱟᱱᱟ ᱦᱚᱲ᱾ ᱟᱨ ᱤᱧ ᱫᱚ ᱵᱟᱹᱧ ᱜᱤᱛᱤᱡ ᱟᱠᱟᱱᱟ, ᱚᱱᱛᱮᱧ ᱡᱟᱹᱯᱤᱫᱟ᱾ ᱴᱷᱤᱠ ᱜᱮᱭᱟ, ᱟᱨ ᱪᱮᱫ ᱵᱟᱹᱧ ᱢᱮᱱᱟ, ᱚᱠᱚᱭ ᱠᱚ ᱵᱟᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱛᱟᱵᱚᱱ ᱯᱮ ᱟᱨ ᱥᱟᱯᱳᱨᱴ ᱞᱤᱧ ᱯᱮ᱾ ᱟᱨ ᱛᱮᱦᱮᱧ ᱫᱚ ᱠᱟᱱᱟ 31 ᱛᱟᱹᱨᱤᱠᱷ ᱢᱩᱪᱟᱹᱫ, ᱟᱨ ᱱᱤᱭᱟᱹ ᱵᱷᱤᱰᱤᱭᱳ ᱫᱚ ᱜᱟᱯᱟᱧ ᱟᱲᱟᱜᱟ 1 ᱛᱟᱹᱨᱤᱠᱷ᱾ ᱟᱨ ᱡᱚᱛᱚ ᱦᱚᱲ ᱦᱮᱯᱤ ᱱᱤᱭᱩ ᱤᱭᱟᱨ ᱮᱰᱵᱷᱟᱱᱥ ᱛᱮᱧ ᱢᱮᱛᱟ ᱯᱮ ᱠᱟᱱᱟ᱾ ᱥᱩᱵᱷᱚ ᱱᱚᱵᱚᱵᱚᱨᱥᱚ ᱡᱚᱛᱚ ᱦᱚᱲ᱾ ᱟᱨ ᱡᱚᱛᱚ ᱦᱚᱲ ᱢᱚᱡᱽ ᱛᱮ ᱛᱟᱦᱮᱱ ᱛᱟᱵᱚᱱ ᱯᱮ᱾ 22 ᱥᱟᱞ ᱪᱮᱫ ᱞᱮᱠᱟ ᱠᱟᱴᱟᱣ ᱮᱱᱟ, ᱟᱨ 23 ᱥᱟᱞ ᱡᱮᱢᱚᱱ ᱡᱚᱛᱚ ᱦᱚᱲᱟᱜ ᱢᱚᱡᱽ ᱜᱮ ᱠᱟᱴᱟᱜ, ᱚᱱᱟᱜᱮ ᱟᱨᱠᱤᱧ ᱢᱮᱱᱫᱟ᱾ ᱟᱨ ᱴᱷᱤᱠ ᱜᱮᱭᱟ, ᱟᱨ ᱵᱟᱹᱲᱛᱤ ᱪᱮᱫ ᱦᱚᱸ ᱵᱟᱹᱧ ᱨᱚᱲᱟ, ᱚᱱᱟᱜᱤᱧ ᱨᱚᱲᱫᱟ᱾ ᱜᱩᱰ ᱱᱟᱭᱤᱴ, ᱴᱟᱴᱟ, ᱵᱟᱭ ᱵᱟᱭ᱾